ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱟᱶᱦᱮᱫ ᱠᱷᱚᱱᱟᱜ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱢᱮᱱ ᱠᱟᱛᱷᱟ ᱫᱚ ᱪᱮᱫ ᱠᱟᱱᱟ? ᱢᱤᱫ ᱫᱟᱹᱭᱠᱟᱹ ᱮᱢ ᱢᱮ ᱫᱮᱞᱟ᱾ ᱢᱮᱱ ᱠᱟᱛᱷᱟ ᱫᱚ ᱦᱩᱭᱩᱜ ᱠᱟᱱᱟ ᱟᱹᱰᱤ ᱯᱟᱹᱦᱤᱞ ᱠᱷᱚᱱ ᱢᱟᱨᱮ ᱦᱟᱯᱲᱟᱢ ᱠᱚ ᱢᱮᱱ ᱟᱹᱜᱩ ᱟᱠᱟᱫ ᱠᱟᱛᱷᱟ ᱜᱮ ᱢᱮᱱ ᱠᱟᱛᱷᱟ, ᱟᱨ ᱚᱱᱟ ᱠᱟᱛᱷᱟ ᱫᱚ ᱥᱚᱡᱷᱮ ᱛᱮ ᱵᱟᱝ ᱞᱟᱹᱭ ᱠᱟᱛᱮ ᱯᱮᱲᱦᱟ ᱟᱹᱪᱩᱨ ᱠᱟᱛᱮ ᱠᱚ ᱞᱟᱹᱭ ᱛᱟᱦᱮᱸᱫ᱾ ᱚᱱᱟ ᱨᱮᱱᱟᱜ ᱪᱮᱛᱟᱱ ᱟᱨ ᱵᱷᱤᱛᱟᱹᱨ ᱢᱮᱱᱮᱫ ᱛᱟᱦᱮᱱ ᱛᱟᱦᱮᱸᱫ᱾ ᱵᱷᱤᱛᱟᱹᱨ ᱢᱮᱱᱮᱫ ᱜᱮ ᱞᱟᱹᱭ ᱛᱮᱱᱟᱜ ᱫᱚ, ᱡᱮᱞᱮᱠᱟᱢ ᱮᱨᱟ ᱚᱱᱠᱟ ᱜᱮ ᱤᱨᱟ᱾ ᱮᱱᱛᱮ ᱵᱷᱤᱛᱟᱹᱨ ᱠᱟᱛᱷᱟ ᱫᱚ ᱦᱩᱭᱩᱜ ᱠᱟᱱᱟ, ᱡᱮᱞᱮᱠᱟᱢ ᱠᱟᱹᱢᱤᱭᱟ ᱚᱱᱠᱟ ᱜᱮ ᱠᱩᱲᱟᱹᱭᱮᱢ ᱧᱟᱢᱟ᱾ ᱥᱮᱨᱮᱧ ᱚᱠᱟ ᱞᱮᱠᱟᱛᱮ ᱥᱤᱨᱡᱚᱱ ᱟᱠᱟᱱᱟ? ᱛᱮᱞᱟ, ᱰᱤ ᱥᱤ ᱢᱩᱨᱢᱩᱣᱟᱜ ᱢᱚᱛ ᱞᱮᱠᱟᱛᱮ ᱢᱟᱹᱱᱢᱤᱭᱟᱜ ᱫᱩᱠ ᱫᱚᱥᱟ, ᱨᱟᱜ ᱨᱟᱦᱟ ᱨᱟᱹᱲ ᱠᱷᱚᱱ ᱜᱮ ᱥᱮᱨᱮᱧ ᱥᱤᱨᱡᱟᱹᱣ ᱟᱠᱟᱱᱟ᱾ ᱢᱤᱫ ᱦᱚᱲᱮ ᱜᱚᱡ ᱞᱮᱱᱠᱷᱟᱱ ᱚᱲᱟᱜ ᱦᱚᱲ ᱟᱠᱚᱣᱟᱜ ᱨᱟᱜ ᱨᱟᱦᱟ ᱨᱟᱹᱲ ᱛᱟᱞᱟᱛᱮ ᱠᱟᱛᱷᱟ ᱠᱚ ᱜᱟᱵᱟᱱ ᱞᱮᱫ ᱠᱷᱚᱱ ᱥᱮᱨᱮᱧ ᱥᱤᱨᱡᱚᱱ ᱟᱠᱟᱱᱟ᱾ ᱛᱟᱭᱚᱢ ᱫᱟᱨᱟᱢ ᱨᱮ ᱥᱩᱠ ᱥᱮ ᱨᱟᱹᱥᱠᱟᱹ ᱛᱟᱞᱟ ᱛᱮᱦᱚᱸ ᱥᱮᱨᱮᱧ ᱜᱟᱜ ᱜᱟᱵᱟᱱ ᱟᱠᱟᱱᱟ᱾ ᱩᱱᱠᱤᱱᱟᱜ ᱢᱚᱛ ᱞᱮᱠᱟᱛᱮ ᱢᱟᱹᱱᱢᱤ ᱡᱟᱱᱟᱢ ᱛᱚᱨᱟ ᱠᱚ ᱨᱟᱜᱟ᱾ ᱚᱞ ᱠᱟᱹᱦᱱᱤ ᱢᱮᱱᱛᱮ ᱫᱚ ᱪᱮᱫ ᱮᱢ ᱵᱩᱡᱷᱟᱹᱣᱟ? ᱛᱮᱞᱟ, ᱥᱟᱱᱛᱟᱲᱤ ᱥᱟᱶᱦᱮᱫ ᱨᱮ ᱮᱛᱚᱦᱚᱵ ᱥᱤᱨᱡᱟᱹᱣ ᱞᱮᱠᱟᱛᱮ ᱠᱟᱹᱦᱱᱤ ᱵᱟᱨ ᱞᱮᱠᱟᱱᱟ᱾ ᱚᱱᱟ ᱫᱚ ᱛᱩᱢᱟᱹᱞ ᱠᱟᱹᱦᱱᱤ ᱟᱨ ᱚᱞ ᱠᱟᱹᱦᱱᱤ᱾ ᱚᱞ ᱠᱟᱹᱦᱱᱤ ᱫᱚ ᱦᱩᱭᱩᱜ ᱠᱟᱱᱟ ᱡᱟᱦᱟᱸ ᱫᱚ ᱥᱟᱶᱛᱟ ᱠᱷᱚᱱ ᱵᱟᱝ ᱛᱩᱢᱟᱹᱞ ᱠᱟᱛᱮ ᱚᱱᱚᱞᱤᱭᱟᱹ ᱟᱡᱟᱜ ᱢᱚᱱᱮ ᱨᱟᱥᱟ ᱛᱮ ᱡᱟᱨᱟᱣ ᱠᱟᱛᱮ ᱢᱚᱱᱮ ᱢᱚᱱᱮ ᱛᱮ ᱛᱮᱭᱟᱨ ᱠᱟᱛᱮ ᱡᱟᱦᱟᱸ ᱠᱟᱹᱦᱱᱤ ᱚᱞ ᱥᱚᱫᱚᱨᱟ, ᱚᱱᱟ ᱜᱮ ᱚᱞ ᱠᱟᱹᱦᱱᱤ ᱠᱚ ᱢᱮᱛᱟᱜᱼᱟ᱾ ᱤᱝᱨᱮᱡᱤ ᱚᱠᱟ ᱯᱩᱛᱷᱤ ᱢᱟᱲᱟᱝ ᱥᱟᱱᱛᱟᱲᱤ ᱛᱮ ᱛᱚᱨᱡᱚᱢᱟ ᱞᱮᱱᱟ? ᱛᱮᱞᱟ, ᱠᱟᱥᱴᱮᱭᱟᱨ ᱥᱟᱦᱮᱵᱟᱜ ᱦᱟᱰᱢᱟᱥ ᱵᱷᱤᱞᱮᱡᱽ ᱯᱩᱛᱷᱤ ᱫᱚ ᱢᱟᱲᱟᱝ ᱥᱟᱱᱛᱟᱲᱤ ᱛᱮ ᱛᱚᱨᱡᱚᱢᱟ ᱞᱮᱫᱟᱭ ᱨᱩᱵᱮᱱ ᱨᱩᱥᱮᱱ ᱠᱤᱥᱠᱩ ᱢᱚᱦᱟᱥᱚᱭ᱾ ᱯᱩᱛᱷᱤ ᱨᱮᱭᱟᱜ ᱧᱩᱛᱩᱢ ᱫᱚ ᱦᱟᱲᱢᱟᱣᱟ ᱟᱛᱳ᱾ ᱦᱚᱲ ᱥᱟᱶᱦᱮᱫ ᱨᱮᱱᱟᱜ ᱢᱩᱬᱩᱫ ᱦᱚᱨᱟ ᱠᱚ ᱪᱮᱫ ᱪᱮᱫ? ᱛᱮᱞᱟ, ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱵᱟᱹᱣᱞᱤ, ᱥᱮᱨᱮᱧ ᱠᱚᱜᱮ ᱦᱚᱲ ᱥᱟᱶᱦᱮᱫ ᱢᱮᱱᱛᱮ ᱪᱷᱟᱹᱴᱭᱟᱹᱨ ᱟᱠᱟᱱᱟ᱾ ᱤᱱᱟᱹ ᱛᱟᱭᱚᱢ ᱥᱟᱱᱛᱟᱲ ᱯᱚᱨᱜᱚᱱᱟ ᱟᱨ ᱯᱟᱦᱟᱲᱤᱭᱟᱹ ᱠᱚᱣᱟᱜ ᱤᱛᱤᱦᱟᱥ ᱯᱩᱛᱷᱤ ᱚᱠᱚᱭᱮ ᱚᱞ ᱟᱠᱟᱫᱟ? ᱛᱮᱞᱟ, ᱪᱳᱭᱛᱚᱱᱭᱚ ᱦᱮᱢᱵᱨᱚᱢ ᱥᱟᱱᱛᱟᱲ ᱯᱟᱨᱜᱟᱱᱟ ᱟᱨ ᱯᱟᱦᱟᱲᱤᱭᱟᱹ ᱠᱚᱣᱟᱜ ᱤᱛᱤᱦᱟᱥ ᱯᱩᱛᱷᱤ ᱚᱞ ᱟᱠᱟᱫᱟ᱾ ᱥᱟᱶᱛᱟ ᱜᱩᱨᱩ ᱫᱚ ᱚᱠᱚᱭ? ᱛᱮᱞᱟ, ᱥᱟᱶᱛᱟ ᱜᱩᱨᱩ ᱫᱚᱭ ᱦᱩᱭᱩᱜ ᱠᱟᱱᱟ ᱠᱚᱞᱮᱭᱟᱱ ᱦᱟᱲᱟᱢ᱾ ᱥᱟᱱᱛᱟᱲᱤ ᱛᱮ ᱯᱩᱭᱞᱩ ᱚᱞ ᱠᱟᱹᱦᱱᱤ ᱫᱚ ᱚᱠᱟᱴᱟᱜ ᱠᱟᱱᱟ? ᱛᱮᱞᱟ, ᱪᱩᱱᱠᱟᱨᱟᱢ ᱴᱩᱰᱩᱣᱟᱜ ᱩᱞ ᱪᱟᱹᱠᱛᱤ᱾ ᱟᱜᱽᱱᱮᱭᱚ ᱵᱷᱟᱥᱟ ᱨᱮᱫᱚ ᱚᱠᱟ ᱵᱷᱟᱥᱟ ᱠᱚ ᱢᱮᱱᱟᱜᱼᱟ? ᱛᱮᱞᱟ, ᱟᱜᱽᱱᱮᱭᱚ ᱵᱷᱟᱥᱟ ᱨᱮᱫᱚ ᱚᱥᱴᱨᱤᱠ ᱜᱩᱴ ᱨᱮᱱᱟᱜ ᱥᱟᱱᱟᱢ ᱵᱷᱟᱥᱟ ᱠᱚᱜᱮ ᱢᱮᱱᱟᱜᱼᱟ᱾ ᱥᱟᱱᱛᱟᱲᱤ ᱯᱟᱹᱨᱥᱤ ᱨᱮᱭᱟᱜ ᱱᱟᱜᱟᱢ ᱫᱚ ᱪᱮᱫ ᱠᱟᱱᱟ? ᱛᱮᱞᱟ, ᱱᱚᱣᱟ ᱵᱷᱟᱨᱚᱛ ᱫᱤᱥᱚᱢ ᱨᱮᱭᱟᱜ ᱯᱟᱹᱨᱥᱤ ᱱᱟᱜᱟᱢ ᱥᱮᱫ ᱠᱚᱭᱚᱜ ᱞᱮᱠᱷᱟᱱ ᱯᱟᱹᱨᱥᱤ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱤᱫ ᱫᱚ ᱟᱨᱡᱚ ᱯᱟᱹᱨᱥᱤ ᱟᱨ ᱢᱤᱫ ᱫᱚ ᱚᱱᱟᱨᱡᱚ ᱯᱟᱹᱨᱥᱤ᱾ ᱥᱟᱱᱛᱟᱲᱤ ᱯᱟᱹᱨᱥᱤ ᱫᱚ ᱚᱱᱟ ᱯᱟᱹᱨᱥᱤ ᱨᱮᱱᱟᱜ ᱢᱤᱫ ᱦᱟᱹᱴᱤᱧ ᱠᱟᱱᱟ᱾ ᱟᱨᱡᱚ ᱯᱟᱹᱨᱥᱤ ᱨᱮᱫᱚ ᱵᱟᱝᱞᱟ, ᱦᱤᱱᱫᱤ, ᱩᱲᱤᱭᱟᱹ ᱟᱨᱦᱚᱸ ᱯᱟᱹᱨᱥᱤ ᱮᱢᱟᱱ ᱠᱚ ᱢᱮᱛᱟᱜ ᱠᱟᱱᱟ᱾ ᱚᱱᱟᱨᱡᱚ ᱯᱟᱹᱨᱥᱤ ᱫᱚ ᱯᱩᱱ ᱦᱟᱹᱴᱤᱧ ᱛᱮ ᱦᱟᱹᱴᱤᱧ ᱢᱮᱱᱟᱜᱼᱟ᱾ ᱯᱟᱹᱨᱥᱤ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ, ᱪᱮᱫ ᱪᱮᱫ? ᱯᱟᱹᱨᱥᱤ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ, ᱢᱤᱫ ᱫᱚ ᱟᱨᱡᱚ ᱯᱟᱹᱨᱥᱤ ᱟᱨ ᱚᱱᱟᱨᱡᱚ ᱯᱟᱹᱨᱥᱤ᱾ ᱚᱱᱟᱨᱡᱚ ᱯᱟᱹᱨᱥᱤ ᱠᱚᱫᱚ ᱚᱠᱚᱭ ᱠᱚ ᱨᱚᱲᱟ? ᱛᱮᱞᱟ, ᱚᱱᱟᱨᱡᱚ ᱯᱟᱹᱨᱥᱤ ᱛᱮᱫᱚ ᱥᱟᱱᱛᱟᱲ ᱠᱚ ᱨᱚᱲᱟ᱾ ᱟᱨᱡᱚ ᱯᱟᱹᱨᱥᱤ ᱨᱮᱱᱟᱜ ᱢᱤᱫ ᱵᱟᱨ ᱧᱩᱛᱩᱢ ᱚᱞ ᱢᱮ᱾ ᱛᱮᱞᱟ, ᱵᱟᱝᱞᱟ, ᱦᱤᱱᱫᱤ, ᱩᱲᱤᱭᱟᱹ᱾ ᱠᱩᱠᱞᱤ, ᱫᱨᱟᱵᱤᱲ ᱯᱟᱹᱨᱥᱤ ᱨᱚᱨᱚᱲ ᱦᱚᱲ ᱫᱚ ᱚᱠᱟ ᱠᱚᱨᱮ ᱢᱮᱱᱟᱜ ᱠᱚᱣᱟ? ᱛᱮᱞᱟ, ᱫᱚᱠᱠᱷᱤᱱ ᱵᱷᱟᱨᱚᱛ ᱨᱮ ᱵᱮᱥᱤ ᱢᱮᱱᱟᱜ ᱠᱚᱣᱟ᱾ ᱪᱷᱳᱴᱳᱱᱟᱜᱽᱯᱩᱨ ᱥᱟᱱᱛᱟᱞ ᱯᱟᱨᱜᱟᱱᱟ ᱨᱮ ᱢᱮᱱᱟᱜ ᱠᱚᱣᱟ᱾ ᱠᱩᱲᱩᱠ ᱯᱟᱹᱨᱥᱤ ᱳᱨᱟᱣ ᱡᱟᱹᱛᱤ ᱦᱚᱲ ᱠᱚ ᱨᱚᱲᱟ᱾ ᱢᱚᱝᱜᱳᱞᱤᱭᱟᱱ ᱯᱟᱹᱨᱥᱤ ᱛᱮ ᱚᱠᱚᱭ ᱠᱚ ᱨᱚᱲᱟ? ᱛᱮᱞᱟ, ᱢᱚᱝᱜᱳᱞᱤᱭᱟᱱ ᱯᱟᱹᱨᱥᱤ ᱛᱮᱠᱚ ᱨᱚᱲᱟ᱾ ᱚᱥᱴᱨᱤᱠ ᱯᱟᱹᱨᱥᱤ ᱜᱷᱟᱨᱚᱸᱡᱽ ᱨᱮᱫᱚ ᱵᱟᱹᱲᱛᱤ ᱚᱠᱚᱭ ᱠᱚ ᱨᱚᱲᱟ? ᱛᱮᱞᱟ, ᱚᱥᱴᱨᱤᱠ ᱯᱟᱹᱨᱥᱤ ᱜᱷᱟᱨᱚᱸᱡᱽ ᱨᱮᱫᱚ ᱵᱟᱹᱲᱛᱤ ᱟᱹᱫᱤᱵᱟᱹᱥᱤ ᱜᱮᱠᱚ ᱨᱚᱲᱟ᱾ ᱚᱥᱴᱨᱤᱠ ᱯᱟᱹᱨᱥᱤ ᱨᱚᱨᱚᱲ ᱦᱚᱲ ᱫᱚ ᱚᱠᱟ ᱠᱷᱚᱱ ᱠᱚ ᱦᱮᱡ ᱟᱠᱟᱱᱟ? ᱛᱮᱞᱟ, ᱯᱟᱹᱨᱥᱤ ᱥᱟᱬᱮᱥᱤᱭᱟᱹ ᱠᱚᱣᱟᱜ ᱢᱚᱛ ᱞᱮᱠᱟᱛᱮ ᱚᱥᱴᱨᱤᱠ ᱯᱟᱹᱨᱥᱤ ᱨᱚᱨᱚᱲ ᱦᱚᱲ ᱫᱚ ᱵᱷᱩᱢᱚᱫᱽᱫᱷᱚ ᱥᱟᱜᱚᱨ ᱥᱮᱫ ᱠᱷᱚᱱ ᱠᱚ ᱦᱮᱡ ᱟᱠᱟᱱᱟ᱾ ᱚᱥᱴᱨᱤᱠ ᱯᱟᱹᱨᱥᱤ ᱨᱚᱨᱚᱲ ᱦᱚᱲ ᱚᱠᱟ ᱠᱚᱨᱮ ᱜᱤᱨᱟᱹᱵᱟᱥ ᱠᱟᱛᱮ ᱠᱚ ᱛᱟᱦᱮᱸ ᱠᱟᱱᱟ? ᱛᱮᱞᱟ, ᱵᱷᱟᱨᱚᱛ ᱫᱤᱥᱚᱢ ᱨᱮᱭᱟᱜ ᱟᱥᱮ ᱯᱟᱥᱮ ᱠᱚᱨᱮ ᱰᱤᱰᱤᱦᱟᱹ ᱟᱨ ᱚᱲᱟᱜ ᱫᱩᱣᱟᱹᱨ ᱵᱮᱱᱟᱣ ᱠᱟᱛᱮ ᱟᱨ ᱪᱟᱥᱵᱟᱥ ᱠᱟᱛᱮ ᱠᱚ ᱜᱤᱨᱟᱹᱵᱟᱥ ᱞᱮᱱᱟ᱾ ᱚᱱᱟᱨᱡᱚ ᱯᱟᱹᱨᱥᱤ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱛᱮᱞᱟ, ᱯᱩᱱ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱱᱤᱜᱽᱨᱳᱴᱳ, ᱵᱟᱨ ᱫᱚ ᱚᱥᱴᱨᱤᱠ, ᱯᱮ ᱫᱚ ᱫᱨᱟᱵᱤᱲ ᱟᱨ ᱯᱩᱱ ᱫᱚ ᱢᱚᱝᱜᱳᱞᱤᱭᱟᱱ᱾ ᱱᱤᱜᱽᱨᱳᱴᱳ ᱯᱟᱹᱨᱥᱤ ᱨᱚᱨᱚᱲ ᱦᱚᱲ ᱫᱚ ᱚᱠᱟ ᱠᱚᱨᱮ ᱢᱮᱱᱟᱜ ᱠᱚᱣᱟ? ᱛᱮᱞᱟ, ᱟᱱᱫᱟᱢᱟᱱ ᱫᱤᱯ ᱠᱚᱨᱮ ᱢᱮᱱᱟᱜ ᱠᱚᱣᱟ᱾ ᱚᱥᱴᱨᱤᱠ ᱯᱟᱹᱨᱥᱤ ᱨᱮᱱ ᱡᱟᱦᱟᱸᱭ ᱥᱤᱢᱞᱟᱹ ᱯᱟᱦᱴᱟ ᱥᱮᱫ ᱠᱚ ᱪᱟᱞᱟᱣ ᱟᱠᱟᱱᱟ, ᱩᱱᱠᱩ ᱫᱚ ᱪᱮᱫ ᱯᱟᱹᱨᱥᱤ ᱛᱮᱠᱚ ᱨᱚᱲᱟ? ᱛᱮᱞᱟ, ᱠᱟᱱᱣᱟᱨᱤ ᱯᱟᱹᱨᱥᱤ ᱛᱮᱠᱚ ᱨᱚᱲᱟ᱾ ᱱᱮᱠᱥᱴ ᱠᱚᱥᱪᱮᱱ, ᱥᱟᱱᱛᱟᱲᱤ ᱯᱟᱹᱨᱥᱤ ᱥᱟᱶ ᱚᱠᱟ ᱚᱠᱟ ᱯᱟᱹᱨᱥᱤ ᱥᱟᱶ ᱜᱟᱹᱦᱤᱨ ᱥᱟᱹᱜᱟᱹᱭ ᱢᱮᱱᱟᱜᱼᱟ? ᱛᱮᱞᱟ, ᱢᱩᱱᱰᱟ, ᱦᱳ, ᱠᱷᱟᱲᱤᱭᱟ, ᱵᱤᱨ ᱦᱚᱲ, ᱠᱚᱲᱟ ᱮᱢᱟᱱ ᱛᱮᱢᱟᱱ᱾ ᱥᱟᱱᱛᱟᱲᱤ ᱥᱟᱶᱦᱮᱫ ᱨᱮ ᱪᱷᱚᱱᱫᱚ ᱜᱩᱨᱩ ᱫᱚ ᱚᱠᱚᱭ? ᱛᱮᱞᱟ, ᱥᱟᱱᱛᱟᱲᱤ ᱥᱟᱶᱦᱮᱫ ᱨᱮ ᱪᱷᱚᱱᱫᱚ ᱜᱩᱨᱩ ᱫᱚ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ᱾ ᱚᱠᱟ ᱥᱟᱞ ᱠᱷᱚᱱ ᱥᱟᱱᱛᱟᱲᱤ ᱚᱞ ᱥᱟᱶᱦᱮᱫ ᱚᱞ ᱮᱛᱚᱦᱚᱵ ᱟᱠᱟᱱᱟ? ᱛᱮᱞᱟ, 1945 ᱥᱟᱞ ᱠᱷᱚᱱ ᱥᱟᱱᱛᱟᱲᱤ ᱚᱞ ᱥᱟᱶᱦᱮᱫ ᱚᱞ ᱮᱛᱚᱦᱚᱵ ᱟᱠᱟᱱᱟ᱾ ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱫᱟᱲᱮᱭᱟᱱ ᱯᱟᱹᱨᱥᱤ ᱫᱚ ᱚᱠᱟᱴᱟᱜ? ᱛᱮᱞᱟ, ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱫᱟᱲᱮᱭᱟᱱ ᱯᱟᱹᱨᱥᱤ ᱫᱚ ᱥᱟᱱᱛᱟᱲᱤ ᱯᱟᱹᱨᱥᱤ᱾ ᱚᱥᱴᱨᱤᱠ ᱯᱟᱹᱨᱥᱤ ᱨᱚᱨᱚᱲ ᱦᱚᱲ ᱚᱠᱟ ᱯᱚᱱᱚᱛ ᱠᱚᱨᱮ ᱢᱮᱱᱟᱜ ᱠᱚᱣᱟ? ᱛᱮᱞᱟ, ᱵᱤᱦᱟᱨ, ᱯᱚᱥᱪᱤᱢ ᱵᱟᱝᱞᱟ, ᱩᱲᱤᱥᱥᱟ ᱯᱚᱱᱚᱛ ᱠᱚᱨᱮ ᱢᱮᱱᱟᱜ ᱠᱚᱣᱟ᱾ ᱥᱟᱣᱩᱛᱷ ᱜᱨᱩᱯ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱪᱮᱫ ᱯᱟᱹᱨᱥᱤ ᱛᱮᱠᱚ ᱨᱚᱲᱟ? ᱛᱮᱞᱟ, ᱥᱚᱣᱨᱟ ᱟᱨ ᱜᱳᱫᱣᱟ ᱯᱟᱹᱨᱥᱤ ᱛᱮᱠᱚ ᱨᱚᱲᱟ᱾ ᱥᱮᱱᱴᱨᱟᱞ ᱜᱨᱩᱯ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱪᱮᱫ ᱯᱟᱹᱨᱥᱤ ᱛᱮᱠᱚ ᱨᱚᱲᱟ? ᱛᱮᱞᱟ, ᱡᱩᱣᱟᱹᱱ ᱟᱨ ᱠᱷᱟᱹᱲᱭᱟᱹ᱾ ᱱᱚᱨᱛᱷ ᱜᱨᱩᱯ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱪᱮᱫ ᱨᱚᱨᱚᱲ ᱦᱚᱲ ᱠᱟᱱᱟ ᱠᱚ? ᱛᱮᱞᱟ, ᱠᱩᱲᱩᱠ ᱟᱨ ᱠᱷᱮᱨᱣᱟᱨᱤ ᱵᱷᱟᱥᱟ ᱨᱚᱨᱚᱲ ᱦᱚᱲ ᱠᱟᱱᱟ ᱠᱚ᱾ ᱯᱟᱹᱨᱥᱤ ᱨᱮᱱᱟᱜ ᱢᱩᱬᱩᱫ ᱛᱮᱛᱮᱫ ᱫᱚ ᱪᱮᱫ ᱠᱟᱱᱟ? ᱛᱮᱞᱟ, ᱯᱟᱹᱨᱥᱤ ᱨᱮᱱᱟᱜ ᱢᱩᱬᱩᱫ ᱛᱮᱛᱮᱫ ᱫᱚ ᱠᱟᱱᱟ ᱫᱷᱟᱹᱨᱛᱤ ᱨᱮ ᱢᱟᱹᱱᱢᱤ ᱠᱚᱴᱷᱮᱱ ᱪᱤᱠᱟᱹᱛᱮ ᱯᱟᱹᱨᱥᱤ ᱛᱮᱭᱟᱨ ᱮᱱᱟ ᱟᱨ ᱚᱱᱟ ᱯᱟᱹᱨᱥᱤ ᱵᱚᱫᱚᱞ ᱵᱚᱫᱚᱞ ᱛᱮ ᱪᱮᱫ ᱞᱮᱠᱟᱛᱮ ᱱᱟᱱᱟ ᱦᱩᱱᱟᱹᱨ ᱯᱟᱹᱨᱥᱤ ᱛᱮᱭᱟᱨ ᱮᱱᱟ, ᱱᱚᱣᱟ ᱠᱟᱛᱷᱟ ᱵᱟᱰᱟᱭ ᱜᱮ ᱯᱟᱹᱨᱥᱤ ᱛᱮᱛᱮᱫ ᱫᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾